ᱫᱟᱜ ᱫᱚ ᱞᱟᱜᱟᱜ ᱜᱮᱭᱟ᱾ ᱦᱮᱸ, ᱢᱟᱠᱷᱟᱣ ᱴᱷᱤᱠ ᱞᱮᱠᱷᱟᱱ, ᱢᱟᱠᱷᱟᱣ ᱴᱷᱤᱠ ᱞᱮᱠᱷᱟᱡ ᱜᱮ ᱛᱚ᱾ ᱟᱢ ᱞᱟᱹᱭᱟᱹᱧ ᱯᱮ ᱛᱤᱱᱟᱹᱜ ᱴᱷᱤᱠ ᱦᱩᱭᱩᱜ ᱠᱟᱱᱟ? ᱯᱮ ᱴᱷᱮᱡ᱾ ᱢᱚᱬᱮ ᱴᱷᱮᱡ ᱜᱮ, ᱢᱚᱬᱮ ᱴᱷᱮᱡ ᱜᱮ, ᱢᱚᱬᱮ ᱴᱷᱮᱡ ᱜᱮ᱾ ᱦᱮᱸ, ᱢᱟ ᱟᱪᱪᱷᱟ, ᱟᱹᱰᱤ ᱧᱩᱛ ᱟᱲᱮ ᱤᱧ᱾ ᱦᱮᱸ᱾ ᱦᱮᱸ, ᱚᱱᱠᱟ ᱜᱮ᱾ ᱢᱮᱱᱟᱜ ᱜᱮᱭᱟ᱾ ᱫᱟᱬᱟᱱ ᱠᱟᱱᱟ, ᱛᱟᱹᱣ ᱨᱮᱦᱚᱸᱢ ᱧᱟᱢᱟ ᱧᱩ ᱜᱮᱭᱟ᱾ ᱮᱭ, ᱯᱮᱱᱴ ᱵᱟᱢ ᱦᱚᱨᱚᱜ ᱠᱟᱫᱟ, ᱟᱨ ᱚᱠᱟ ᱨᱩᱣᱟᱹᱲ ᱢᱮ᱾ ᱟᱨᱮ ᱵᱟᱵᱟ᱾ ᱫᱷᱚᱨ, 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 ᱥᱟᱞᱟ᱾ ᱟᱪᱪᱷᱟ, ᱠᱚᱨᱮ ᱠᱟᱰᱟᱭᱟᱠᱚ, ᱠᱟᱰᱟᱭᱟᱠᱚ, ᱠᱷᱩᱱᱴᱟᱹᱣ ᱤᱫᱤ ᱠᱟ᱾ ᱮᱭᱟ᱾ ᱤᱧ ᱪᱟᱞᱟᱣᱟ, ᱤᱧ ᱪᱟᱞᱟᱣᱟ᱾ ᱟᱞᱟᱫᱟ, ᱢᱟᱱᱮ ᱟᱞᱟᱫᱟ ᱥᱤᱥᱴᱮᱢ ᱠᱚ ᱵᱮᱱᱟᱣ ᱮᱫᱟ᱾ ᱪᱚ᱾ ᱜᱚᱲᱚᱢ ᱠᱚᱲᱟ ᱵᱟᱹᱧ ᱮᱜᱮᱨ ᱠᱮᱫᱟ᱾ ᱵᱟᱝ ᱦᱩᱭ ᱞᱮᱱᱟ, ᱚᱱᱟ ᱫᱚ ᱵᱟᱝ᱾ ᱫᱟᱱᱟᱝ ᱜᱮᱭᱟ ᱥᱮ, ᱩᱱᱤ ᱤᱭᱟᱹᱭᱮᱫᱟ, ᱛᱩᱞᱟᱹᱣ ᱫᱟ ᱪᱷᱚᱵᱤ ᱟᱫᱚ᱾ ᱱᱚᱣᱟ ᱫᱚ ᱟᱵᱚ ᱟᱹᱫᱤᱵᱟᱹᱥᱤ ᱥᱟᱱᱛᱟᱲ ᱚᱱᱟ ᱫᱚ ᱦᱟᱸᱜ ᱜᱮ᱾ ᱵᱟᱝ ᱜᱮᱭᱟ᱾ ᱱᱚᱰᱮ ᱛᱟᱦᱮᱱ ᱢᱮ᱾ ᱦᱟᱯᱮ, ᱦᱟᱯᱮ, ᱟᱞᱚᱯᱮ ᱪᱷᱚᱴ᱾ ᱦᱟᱺᱰᱤ᱾ ᱥᱮᱫᱟᱭ ᱠᱷᱚᱱ ᱵᱚᱱ ᱵᱚᱸᱜᱟ ᱠᱟᱱᱟ, ᱟᱫᱚ ᱟᱹᱲᱤᱥ ᱜᱮᱭᱟ ᱵᱚᱸᱜᱟ ᱵᱩᱨᱩ ᱦᱚᱸ᱾ ᱵᱟᱹᱧ ᱨᱚᱲᱟ᱾ ᱟᱢ ᱫᱚ ᱨᱚᱲ, ᱱᱚᱣᱟ ᱫᱚ ᱢᱟᱹᱡᱷᱤ ᱦᱟᱲᱟᱢ᱾ ᱩᱱᱤ ᱜᱮᱛᱚᱧ ᱨᱚᱲᱮ ᱠᱟᱱᱟ᱾ ᱩᱱᱤ ᱜᱤᱧ ᱨᱚᱲᱮ ᱠᱟᱱᱟ᱾ ᱡᱚᱦᱟᱨ ᱛᱮ ᱢᱮᱱ ᱠᱮᱫ ᱫᱚ᱾ ᱱᱚᱜᱼᱚᱭ ᱨᱚᱲ, ᱱᱚᱰᱮ ᱦᱚᱸ ᱤᱧ ᱨᱚᱲ ᱟᱠᱚ᱾ ᱨᱚᱲ ᱵᱟᱠᱷᱟᱡ ᱤᱧ ᱞᱤᱣᱲᱟᱭᱟ ᱤᱧ ᱫᱚ᱾ ᱨᱚᱲ ᱜᱟᱸᱡᱮᱲ ᱜᱚᱞ᱾ ᱱᱚᱣᱟ ᱛᱮ ᱢᱮᱱᱛᱮ ᱠᱷᱟᱡ ᱫᱚ ᱤᱧ ᱫᱚ ᱦᱳᱭ, ᱢᱟᱹᱡᱷᱤ ᱵᱟᱠᱷᱨᱟ ᱠᱚ ᱠᱟᱱᱟᱞᱮ, ᱪᱟᱞᱟᱢ ᱠᱟᱱᱟᱞᱮ, ᱩᱱᱠᱩ ᱠᱚᱲᱟ ᱠᱚ ᱠᱩᱲᱤ ᱠᱚᱠᱚ ᱮᱱᱮᱡ ᱟᱠᱚ, ᱥᱳᱞᱳ ᱩᱱᱠᱩ ᱠᱚᱨᱮ ᱞᱟᱡ ᱦᱟᱹᱥᱩ ᱴᱟᱴᱠᱟ ᱵᱤᱴᱠᱤ᱾ ᱥᱮᱢᱟ ᱞᱟᱛᱟᱨ ᱠᱚ ᱜᱟᱡᱟᱲ ᱠᱚ ᱵᱚᱞᱚᱜᱼᱟ ᱠᱚ, ᱩᱱᱠᱩ ᱠᱚᱣᱟᱜ ᱦᱚᱸ ᱟᱞᱚᱢ ᱥᱟᱵ ᱛᱟᱠᱚᱣᱟ, ᱱᱚᱛᱮ ᱢᱟ ᱟᱞᱚᱢ ᱦᱮᱸ, ᱵᱟᱠᱷᱮᱲ᱾ ᱱᱚᱛᱮ ᱵᱟᱠᱚ ᱦᱤᱡᱩᱜᱼᱟ᱾ ᱮᱸᱰᱮ ᱠᱚ ᱮᱱᱮᱡ ᱠᱟᱱᱟ ᱜᱚᱰᱟ ᱨᱮᱱᱟᱜ ᱨᱮᱭᱟᱜ᱾ ᱦᱮᱸ, ᱛᱚᱵᱮ ᱠᱚᱲᱟ ᱠᱩᱲᱤ ᱠᱚ ᱴᱟᱴᱠᱟ ᱵᱤᱲᱥᱤ ᱞᱟᱡ ᱦᱟᱹᱥᱩ, ᱵᱚᱦᱚᱜ ᱦᱟᱹᱥᱩ, ᱮᱱᱮᱡ ᱮᱱᱮᱡ ᱛᱩᱞᱩᱡ ᱦᱚᱸ ᱱᱚᱝᱠᱟ ᱟᱵᱚ ᱡᱟᱛᱮ ᱪᱮᱫ ᱵᱟᱝ ᱧᱟᱢ ᱠᱚᱢᱟ᱾ ᱟᱨ ᱱᱚᱝᱠᱟ ᱜᱮᱞᱮ ᱥᱚᱨᱦᱟᱭᱚᱜᱼᱟ, ᱱᱚᱝᱠᱟ ᱜᱮ ᱡᱟᱛᱮ ᱢᱮᱱᱠᱷᱟᱱ ᱟᱞᱮ ᱫᱚ ᱵᱟᱞᱮ ᱵᱟᱲᱟᱭᱟ, ᱦᱮᱸ, ᱢᱟ, ᱟᱞᱮ ᱫᱚ ᱛᱮᱲᱟᱣ ᱛᱟᱢ᱾ ᱛᱮᱲᱟᱣ ᱛᱟᱢ᱾ ᱦᱮᱸ᱾ ᱟᱨ ᱱᱚᱝᱠᱟ ᱜᱮ ᱱᱟᱯᱟᱭ ᱵᱟᱲᱟ ᱞᱮ ᱛᱟᱦᱮᱸ ᱞᱮᱱᱠᱷᱟᱱ ᱱᱚᱝᱠᱟ ᱜᱮ ᱟᱵᱟᱨ ᱵᱚᱪᱷᱚᱨ ᱟᱹᱪᱩᱨᱚᱜᱼᱟ᱾ ᱟᱵᱟᱨ ᱵᱚᱪᱷᱚᱨ ᱜᱷᱩᱨᱮ ᱜᱮᱞᱮ ᱮᱢᱟᱢᱟ᱾ ᱛᱮᱲᱟᱣ ᱛᱟᱢ᱾ ᱟᱹᱰᱤ ᱢᱟᱨᱟᱝ ᱵᱩᱨᱩ ᱫᱚ ᱢᱩᱪᱟᱹᱫ ᱨᱮ ᱛᱟᱦᱮᱱᱟ᱾ ᱦᱟᱹᱨ ᱛᱷᱤᱨᱩᱜ ᱢᱮ᱾ ᱴᱷᱤᱠ ᱜᱮ, ᱢᱟ, ᱥᱚᱨᱦᱟᱭ ᱧᱩᱛᱩᱢ ᱛᱮᱞᱮ ᱮᱢᱟ ᱯᱮ ᱠᱟᱱᱟᱞᱮ ᱪᱟᱞ᱾ ᱦᱮᱸ, ᱵᱟᱠᱷᱮᱲ ᱪᱟᱵᱟᱭᱮᱱᱟ ᱭᱟ, ᱪᱚᱰᱚᱨ ᱪᱟᱵᱟᱭᱮᱱᱟ ᱛᱚ᱾ ᱪᱟᱵᱟᱭᱮᱱᱟ ᱭᱟ, ᱟᱫᱚ ᱦᱟᱱᱟ ᱴᱷᱟᱜ ᱵᱟᱨᱮ ᱥᱟᱵ ᱥᱩᱨ ᱟᱪᱪᱷᱟ, ᱠᱟᱫᱟ᱾ ᱱᱚᱣᱟ ᱫᱚ ᱮᱠᱷᱚᱱᱳ ᱢᱮᱱᱟᱜᱼᱟ, ᱦᱟᱯᱳ᱾ ᱡᱚᱦᱟᱨ ᱛᱟᱵᱮᱱ ᱜᱮ, ᱢᱚᱬᱮ ᱠᱚ ᱛᱩᱨᱩᱭ ᱠᱚ ᱮᱢᱟᱢ ᱠᱟᱱᱟ᱾ ᱟᱫᱚ ᱤᱱᱟᱹ ᱢᱮᱱ ᱢᱮ, ᱢᱮᱱᱟᱜ ᱠᱚ, ᱢᱚᱬᱮ ᱠᱚ ᱛᱩᱨᱩᱭ ᱠᱚ᱾ ᱦᱮᱸ, ᱛᱚ ᱚᱱᱟ ᱜᱮᱛᱚᱧ ᱢᱮᱛᱟᱜ ᱠᱟᱱᱟ᱾ 17 ᱵᱟᱨ ᱠᱚ ᱮᱢᱟ ᱠᱚ ᱥᱮ, ᱢᱚᱬᱮ ᱠᱚ ᱛᱩᱨᱩᱭ ᱠᱚ ᱨᱳᱜᱟ ᱮᱸᱜᱽᱲᱟ᱾ ᱵᱟᱝ, ᱵᱟᱝ᱾ ᱯᱮ ᱯᱳ ᱥᱟᱵ ᱟᱠᱷᱲᱤᱧ᱾ ᱮᱭ, ᱚᱸᱰᱮ ᱡᱷᱟᱹᱞᱤ ᱜᱮᱭᱟ ᱡᱟᱸᱜᱟ ᱨᱮ᱾ ᱤᱭᱟᱹ ᱢᱚᱡᱽ ᱛᱮ᱾ ᱥᱚᱦᱨᱟᱭ ᱧᱩᱛᱩᱢ ᱛᱮ ᱱᱚᱣᱟ ᱥᱚᱦᱨᱟᱭ ᱠᱚ ᱚᱱᱟ ᱠᱤᱱᱛᱩ ᱞᱟᱡ ᱦᱟᱹᱥᱩ, ᱵᱚᱦᱚᱜ ᱦᱟᱹᱥᱩ, ᱴᱟᱴᱠᱟ ᱳᱭ, ᱥᱟᱢᱱᱮ ᱨᱮᱜᱮ ᱦᱤᱡᱩᱜ ᱜᱮᱭᱟ ᱡᱚᱛᱚ᱾ ᱵᱚᱞᱮ ᱱᱚᱣᱟ ᱢᱤᱫᱴᱮᱡ ᱜᱮ ᱠᱤᱨᱤᱧ ᱠᱟᱱᱤᱧ᱾ ᱱᱚᱣᱟ ᱫᱚ, ᱱᱚᱜᱼᱚ ᱱᱚᱣᱟ ᱵᱟᱵᱮᱨ ᱛᱮᱜᱮ ᱡᱩᱫᱤ ᱱᱚᱣᱟ ᱤᱭᱟᱹ ᱠᱟᱜ, ᱱᱚᱣᱟ ᱫᱚ ᱚᱱᱟ ᱢᱟᱨᱟᱝ ᱵᱩᱨᱩ ᱦᱚᱸᱜᱼᱚᱭ ᱱᱚᱝᱠᱟ᱾ ᱟᱢ ᱦᱚᱸ ᱦᱚᱸᱜᱼᱚᱭ ᱱᱚᱝᱠᱟ᱾ ᱯᱨᱚᱛᱷᱚᱢ ᱥᱚᱢᱚᱭ ᱫᱚ ᱴᱟᱱᱟᱜ ᱠᱟᱱᱟ᱾ ᱦᱟᱨᱛᱟ ᱛᱮᱜᱮ ᱵᱟᱠᱷᱟᱡ ᱤᱭᱟᱹ᱾ ᱦᱟᱨᱛᱟ ᱫᱚ ᱥᱤᱛᱩᱝ ᱨᱮ ᱫᱚᱦᱚ ᱧᱚᱜ ᱢᱮ᱾ ᱦᱮᱸ᱾ ᱵᱟᱝ, ᱤᱧ ᱫᱩᱧ ᱢᱮᱱᱫᱟ ᱫᱮᱣ᱾ ᱦᱳᱭ᱾ ᱢᱟ ᱫᱮᱣ ᱛᱚ᱾ ᱢᱟᱨᱟᱝ ᱵᱩᱨᱩ ᱫᱚ ᱟᱵᱚᱨᱮᱱ ᱫᱚ ᱥᱚᱦᱨᱟᱭ ᱵᱚᱸᱜᱟ ᱠᱚ ᱵᱟᱝ ᱠᱟᱱᱟ, ᱚᱠᱚᱭ ᱵᱚᱸᱜᱟ ᱠᱚ, ᱟᱫᱚ ᱵᱟᱵᱚᱱ ᱡᱮᱯᱮᱫ ᱞᱟᱜᱟ, ᱚᱱᱛᱮ ᱧᱚᱜ ᱨᱮ ᱵᱚᱱ ᱫᱚᱦᱚ ᱠᱟᱜ ᱠᱷᱟᱡ ᱫᱚ ᱦᱩᱭ ᱠᱚᱜᱼᱟ᱾ ᱟᱫᱚ ᱛᱷᱤᱨ ᱠᱚᱜ, ᱟᱫᱚ ᱛᱷᱤᱨ ᱠᱚᱜ᱾ ᱟᱵᱟᱨ ᱦᱚᱲᱟᱜ ᱵᱤᱪᱟᱹᱨ ᱟᱸᱡᱚᱢᱟ᱾ ᱟᱞᱮ ᱫᱮᱲᱚ ᱛᱚ᱾ ᱵᱚᱞᱮ ᱚᱸᱰᱮ ᱫᱚ ᱪᱤᱞᱤ ᱨᱮᱱ ᱦᱚᱸ ᱵᱟᱝ ᱠᱟᱱᱟ, ᱚᱸᱰᱮ ᱫᱚ ᱥᱟᱭᱤᱰ ᱠᱟᱭ ᱠᱷᱟᱡ ᱫᱚᱵᱚᱱ ᱵᱚᱞᱮ ᱪᱮᱫ ᱞᱮᱠᱟ ᱦᱩᱭᱩᱜᱼᱟ? ᱯᱷᱟᱨᱟᱠ ᱧᱚᱜ᱾ ᱢᱟᱹᱡᱷᱤ ᱱᱟᱭᱠᱮ ᱯᱟᱨᱟᱱᱤᱠ ᱜᱚᱰᱮᱛ ᱜᱚᱡ ᱦᱚᱲ ᱚᱠᱚᱭ ᱦᱚᱸ ᱵᱟᱝ᱾ ᱟᱫᱚ ᱚᱱᱟ ᱫᱚ ᱤᱧᱮᱢ ᱦᱩᱨᱡᱩ ᱛᱤᱧ ᱠᱟᱱᱟ, ᱟᱢ ᱫᱚ ᱤᱧ᱾ ᱟᱞᱮ ᱮᱢᱟ ᱞᱮᱢ, ᱩᱱᱠᱩ ᱫᱚ ᱟᱞᱚᱢ ᱮᱢᱟ ᱠᱚᱣᱟ᱾ ᱪᱮᱫ ᱠᱟᱱᱟ? ᱡᱟᱦᱟᱸ ᱛᱟᱦᱞᱮ ᱟᱹᱪᱩᱨᱚᱜᱼᱟ, ᱟᱞᱮ ᱮᱢᱟ ᱞᱮᱢ᱾ ᱫᱟᱜ ᱞᱟ ᱫᱩᱞ ᱞᱮᱢ᱾ ᱱᱚᱰᱮ ᱠᱷᱚᱱ ᱱᱚᱝᱠᱟ ᱟᱯᱮ ᱜᱮᱯᱮ ᱵᱚᱸᱜᱟᱭ ᱜᱮᱭᱟ ᱛᱟᱦᱞᱮ, ᱞᱟᱣᱲᱟ ᱛᱮ ᱞᱟᱣᱲᱟ ᱱᱤᱧ ᱠᱩᱞᱤ ᱦᱮᱸ, ᱵᱟᱹᱧ ᱛᱟᱦᱮᱱᱟ᱾ ᱟᱯᱮ ᱜᱮ ᱡᱩᱫᱤ ᱯᱮ ᱞᱟᱦᱟ ᱠᱷᱟᱱ ᱛᱟᱦᱞᱮ ᱫᱚ ᱪᱮᱫ? ᱞᱮᱣᱲᱟ ᱨᱚᱜᱟ ᱡᱚᱛᱟ᱾ ᱚᱱᱟ ᱨᱮᱜᱮ ᱛᱚ᱾ ᱱᱚᱰᱮ ᱠᱷᱚᱱ ᱛᱤᱱ ᱦᱚᱲ ᱴᱷᱮᱱ ᱜᱮ ᱯᱮ ᱯᱟᱠ ᱟᱹᱪᱩᱨ ᱢᱮ, ᱵᱟᱥ᱾ ᱦᱮᱸ, ᱭᱟ ᱵᱤᱫᱷᱩ, ᱤᱱᱟᱹ ᱜᱮ᱾ ᱟᱹᱰᱤ ᱜᱮ ᱵᱟᱲᱟᱭᱟ᱾ ᱯᱮ ᱯᱟᱠ ᱟᱹᱪᱩᱨ ᱢᱮ᱾ ᱡᱚᱦᱟᱨ, ᱦᱮᱸ᱾ ᱜᱚᱡ ᱦᱚᱲ ᱠᱚᱦᱚᱸ ᱰᱚᱵᱚᱜ ᱟᱠᱚ ᱯᱮ᱾ ᱪᱟᱵᱟ ᱵᱟᱲᱟᱭᱮᱱᱟ ᱱᱤᱛᱚᱜ ᱫᱚ᱾ ᱦᱮᱸ, ᱭᱟ, ᱜᱚᱡ ᱦᱚᱲ᱾ ᱟᱢᱟᱜ ᱧᱩᱛᱩᱢ? ᱤᱧᱟᱹᱜ ᱧᱩᱛᱩᱢ ᱚᱱᱚᱱᱛᱚ ᱦᱟᱸᱥᱫᱟ᱾ ᱦᱮᱸ᱾ ᱴᱚᱞᱟ ᱪᱳᱵᱟᱴᱟ, ᱛᱷᱟᱱᱟ ᱢᱚᱦᱢᱩᱫ ᱵᱟᱡᱟᱨ, ᱯᱳᱥᱴ ᱠᱚᱱᱯᱩᱨ, ᱵᱤᱨᱵᱷᱩᱢ ᱠᱷᱚᱡ᱾ ᱟᱪᱪᱷᱟ, ᱟᱯᱮ ᱱᱚᱜᱼᱚᱭ ᱯᱮ ᱥᱚᱨᱦᱟᱭᱚᱜ ᱠᱟᱱ, ᱦᱮᱸ᱾ ᱱᱚᱣᱟ ᱥᱚᱨᱦᱟᱭ ᱨᱮ ᱛᱩᱢᱫᱟᱜ ᱴᱟᱢᱟᱠ ᱛᱮ ᱨᱩ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣ ᱮᱫᱟ? ᱟᱞᱮ ᱟᱹᱰᱤ ᱟᱸᱴ ᱵᱚᱞᱮ ᱱᱤᱭᱟᱹ ᱫᱚ ᱮᱠᱫᱚᱢ ᱵᱚᱨᱟᱵᱚᱨ ᱜᱮ ᱢᱮᱱᱟᱜ ᱛᱟᱞᱮᱭᱟ, ᱮᱠᱫᱚᱢ ᱛᱩᱢᱫᱟᱜ ᱴᱟᱢᱟᱠ ᱨᱟᱹᱥᱠᱟᱹ ᱟᱛᱮ ᱵᱚᱞᱮ ᱵᱟᱦᱟ ᱨᱮᱦᱚᱸ ᱥᱚᱨᱦᱟᱭ ᱨᱮᱦᱚᱸ ᱵᱚᱞᱮ ᱟᱞᱮ ᱫᱚ ᱮᱠᱫᱚᱢ ᱟᱹᱰᱤ ᱤᱭᱟᱹ ᱜᱮᱞᱮ ᱨᱟᱹᱥᱠᱟᱹᱜᱼᱟ ᱵᱚᱞᱮ᱾ ᱟᱪᱪᱷᱟ᱾ ᱮᱠᱫᱚᱢ ᱵᱚᱨᱟᱵᱚᱨ ᱜᱮ ᱱᱤᱭᱟᱹ ᱨᱟᱹᱥᱠᱟᱹ ᱫᱚ ᱢᱮᱱᱟᱜ ᱛᱟᱞᱮᱭᱟ᱾ ᱟᱨᱚ ᱚᱱᱱᱟᱱᱱᱚ ᱟᱹᱛᱩ ᱠᱚᱨᱮ ᱰᱤᱡᱮ ᱠᱚ ᱵᱟᱡᱟᱣᱮᱫ ᱠᱟᱱ, ᱱᱚᱣᱟ ᱥᱚᱢᱯᱚᱨᱠᱚ ᱛᱮ ᱟᱢ ᱪᱮᱫ ᱮᱢ ᱢᱮᱱ ᱦᱚᱪᱚᱭᱮᱫᱟ? ᱰᱤᱡᱮ ᱠᱚ ᱵᱟᱡᱟᱣ ᱫᱚ ᱢᱤᱫᱴᱮᱡ ᱤᱭᱟᱹ ᱠᱟᱱᱟ, ᱵᱷᱩᱞ ᱠᱟᱱᱟ᱾ ᱛᱮ ᱰᱤᱡᱮ ᱫᱚ ᱦᱚᱲ ᱥᱚᱢᱟᱡᱽ ᱨᱮᱫᱚ, ᱟᱞᱮ ᱰᱤᱡᱮ ᱵᱟᱠᱚ ᱵᱟᱡᱟᱣᱟ᱾ ᱥᱟᱱᱛᱟᱲ ᱥᱚᱢᱟᱡᱽ ᱨᱮᱫᱚ ᱛᱩᱢᱫᱟᱜ ᱴᱟᱢᱟᱠ ᱜᱮ ᱦᱩᱭᱩᱜᱼᱟ, ᱤᱱᱟᱹᱜᱮ᱾ ᱟᱨ ᱰᱤᱡᱮ ᱠᱚᱫᱚ ᱚᱱᱟ ᱫᱚ ᱢᱚᱡᱽ ᱡᱤᱱᱤᱥ ᱫᱚ ᱵᱟᱝ ᱦᱩᱭᱩᱜᱼᱟ᱾ ᱦᱚᱲ ᱫᱚ ᱦᱚᱲ ᱞᱮᱠᱟ ᱛᱩᱢᱫᱟᱜ ᱴᱟᱢᱟᱠ ᱛᱮ ᱨᱟᱹᱥᱠᱟᱹ ᱫᱚ ᱢᱚᱡᱽ ᱡᱤᱱᱤᱥ ᱠᱟᱱᱟ᱾ ᱴᱷᱤᱠ ᱜᱮᱭᱟ᱾